ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱱᱚᱣᱟ ᱫᱩᱱᱤᱭᱟᱹ ᱫᱷᱟᱹᱨᱛᱤ ᱨᱮᱭᱟᱜ ᱡᱩᱫᱤ ᱟᱵᱚ ᱫᱩᱱᱤᱭᱟᱹ ᱫᱷᱟᱹᱨᱛᱤ ᱨᱮ ᱡᱩᱫᱤ ᱟᱵᱚ ᱠᱷᱩᱵ ᱥᱟᱠᱥᱮᱥᱯᱷᱩᱞ ᱥᱟᱱᱟᱭᱮᱫ ᱵᱚᱱ ᱠᱷᱟᱡ, ᱵᱟᱝᱠᱷᱟᱡ ᱡᱟᱦᱟᱱᱟᱜ ᱜᱮ ᱠᱤᱪᱷᱩ ᱮᱪᱤᱵᱷ ᱥᱟᱱᱟᱭᱮᱫ ᱵᱚᱱ ᱠᱷᱟᱡ, ᱛᱟᱦᱚᱞᱮ ᱯᱩᱨᱟᱹ ᱴᱳᱴᱟᱞ ᱠᱷᱮᱞ ᱦᱩᱭᱩᱜ ᱠᱟᱱᱟ ᱟᱵᱚᱣᱟᱜ ᱵᱚᱦᱚᱜ ᱨᱮᱭᱟᱜ᱾ ᱛᱚ ᱟᱵᱚᱣᱟᱜ ᱵᱚᱦᱚᱜ ᱡᱩᱫᱤ ᱴᱷᱤᱠ ᱴᱷᱟᱠ ᱵᱚᱱ ᱫᱚᱦᱚᱭᱟ ᱟᱨ ᱦᱚᱲᱢᱚ ᱡᱩᱫᱤ ᱴᱷᱤᱠ ᱴᱷᱟᱠ ᱵᱚᱱ ᱫᱚᱦᱚᱭᱟ, ᱛᱟᱦᱚᱞᱮ ᱡᱟᱦᱟᱱᱟᱜ ᱠᱟᱹᱢᱤ ᱜᱮ ᱟᱹᱰᱤ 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 2 ᱜᱷᱚᱱᱴᱟ ᱨᱮᱭᱟᱜ ᱠᱟᱹᱢᱤ ᱦᱚᱸ 1 ᱜᱷᱚᱱᱴᱟ ᱨᱮᱵᱚᱱ ᱠᱟᱹᱢᱤ ᱫᱟᱲᱮᱭᱟᱜᱼᱟ᱾ ᱚᱱᱠᱟᱱᱟᱜ ᱜᱮ ᱛᱮᱦᱮᱧ ᱫᱚ ᱢᱤᱫᱴᱟᱝ ᱦᱩᱰᱤᱧ ᱢᱟᱪᱷᱟ ᱠᱟᱹᱦᱱᱤ ᱛᱟᱞᱟᱛᱤᱧ ᱵᱩᱡᱷᱟᱹᱣ ᱟᱵᱚᱱᱟ ᱡᱮ ᱟᱵᱚᱣᱟᱜ ᱱᱚᱣᱟ ᱫᱩᱱᱤᱭᱟᱹ ᱫᱷᱟᱹᱨᱛᱤ ᱨᱮ ᱡᱟᱦᱟᱱ ᱠᱤᱪᱷᱩ ᱠᱚᱨᱟᱣ ᱥᱮ ᱡᱟᱦᱟᱱ ᱠᱤᱪᱷᱩ ᱜᱮ ᱮᱪᱤᱵᱷᱢᱮᱱᱴ ᱥᱟᱱᱟᱭᱮᱫ ᱵᱚᱱᱟ, ᱛᱟᱦᱚᱞᱮ ᱱᱚᱣᱟ ᱟᱵᱚᱣᱟᱜ ᱢᱟᱱᱮ ᱦᱚᱲᱢᱚ ᱟᱨ ᱢᱟᱭᱤᱱᱰ, ᱱᱚᱣᱟ ᱵᱟᱨᱭᱟ ᱴᱷᱤᱠ ᱴᱷᱟᱠ ᱫᱚᱦᱚ ᱦᱩᱭᱩᱜ ᱛᱟᱵᱚᱱᱟ᱾ ᱱᱚᱣᱟ ᱵᱟᱨᱭᱟ ᱴᱷᱤᱠ ᱴᱷᱟᱠ ᱡᱩᱫᱤ ᱵᱚᱱ ᱫᱚᱦᱚᱭᱟ, ᱡᱟᱦᱟᱱᱟᱜ ᱠᱟᱹᱢᱤ ᱨᱮᱜᱮ ᱟᱵᱚ ᱥᱟᱠᱥᱮᱥ ᱵᱚᱱ ᱧᱟᱢ ᱫᱟᱲᱮᱭᱟᱜᱼᱟ᱾ ᱪᱚᱞᱚ ᱛᱟᱦᱚᱞᱮ ᱵᱮᱥᱤ ᱵᱟᱝ ᱫᱮᱨᱤ ᱠᱟᱛᱮ ᱠᱟᱹᱦᱱᱤ ᱮᱦᱚᱵ ᱦᱩᱭ ᱞᱮᱱ ᱜᱮ᱾ ᱠᱟᱹᱦᱱᱤ ᱮᱦᱚᱵ ᱢᱟᱲᱟᱝ ᱜᱟᱛᱮ ᱠᱚ, ᱱᱚᱝᱠᱟᱱᱟᱜ ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱥᱯᱤᱪ ᱥᱟᱶᱛᱮ ᱢᱟᱹᱱᱢᱤ ᱨᱤᱞᱮᱴᱮᱰ ᱯᱷᱮᱠᱴ ᱥᱟᱶᱛᱮ ᱫᱩᱱᱤᱭᱟᱹ ᱫᱷᱟᱹᱨᱛᱤ ᱨᱮᱭᱟᱜ ᱤᱥᱩᱥ ᱟᱹᱜᱩ ᱠᱟᱛᱮ ᱜᱮ ᱯᱨᱚᱛᱮᱠ ᱥᱮᱛᱟᱜ ᱱᱚᱝᱠᱟᱱᱟᱜ ᱢᱳᱴᱤᱵᱷᱮᱥᱚᱱ ᱠᱟᱹᱦᱱᱤ ᱦᱤᱡᱩᱜᱼᱟ᱾ ᱛᱚ ᱱᱚᱣᱟ ᱪᱮᱱᱮᱞ ᱡᱟᱦᱟᱸᱭ ᱠᱚᱯᱮ ᱧᱮᱞᱮᱜᱼᱟ, ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱫᱚ ᱢᱟᱱᱮ ᱟᱞᱮᱭᱟᱜ ᱯᱟᱹᱛᱭᱟᱹᱣ ᱢᱮᱱᱟᱜᱼᱟ, 1%, 2% ᱦᱚᱞᱮᱣ ᱢᱚᱱᱮᱨ ᱫᱟᱲᱮ ᱧᱟᱢᱚᱜᱼᱟ᱾ ᱟᱨ ᱱᱚᱣᱟ ᱢᱚᱱᱮᱨ ᱫᱟᱲᱮ ᱛᱮᱜᱮ ᱟᱵᱚ ᱡᱤᱭᱚᱱ ᱨᱮᱭᱟᱜ ᱞᱟᱹᱲᱦᱟᱹᱭ ᱨᱮᱵᱚᱱ ᱡᱤᱛᱠᱟᱹᱨ ᱫᱟᱲᱮᱭᱟᱜᱼᱟ᱾ ᱪᱚᱞᱚ ᱛᱟᱦᱚᱞᱮ ᱫᱮᱨᱤ ᱵᱟᱝ ᱠᱟᱛᱮ ᱠᱟᱹᱦᱱᱤ ᱵᱚᱱ ᱟᱨᱟᱢᱵ ᱞᱮᱜᱮ᱾ ᱠᱟᱹᱦᱱᱤ ᱫᱚ ᱢᱤᱫᱴᱟᱝ ᱠᱷᱩᱵ ᱦᱩᱰᱤᱧ ᱢᱟᱪᱷᱟ ᱠᱟᱹᱦᱱᱤ, ᱠᱤᱱᱛᱩ ᱡᱤᱭᱚᱱ ᱨᱮ ᱟᱵᱚ ᱟᱭᱢᱟ ᱥᱤᱠᱷᱱᱟᱹᱛ ᱮ ᱮᱢ ᱫᱟᱲᱮᱭᱟᱵᱚᱱᱟ᱾ ᱠᱟᱹᱦᱱᱤ ᱫᱚ ᱱᱚᱝᱠᱟ ᱦᱩᱭᱩᱜ ᱠᱟᱱᱟ ᱜᱟᱛᱮ ᱠᱚ, ᱢᱤᱫ ᱫᱤᱱ ᱦᱤᱞᱳᱜ ᱢᱤᱫᱴᱟᱝ ᱨᱟᱡᱽᱡᱚ ᱨᱮ ᱢᱤᱫᱴᱟᱝ ᱨᱟᱡᱟ, ᱛᱚ ᱟᱡᱟᱜ ᱨᱟᱡᱽᱡᱚ ᱨᱮ ᱢᱤᱫᱴᱟᱝ ᱵᱷᱟᱹᱜᱤ ᱫᱟᱨᱮ ᱢᱟᱜ ᱠᱚᱨᱢᱚᱪᱟᱨᱤ ᱥᱮ ᱠᱟᱹᱢᱤ ᱧᱟᱢ ᱠᱷᱟᱹᱛᱤᱨ ᱥᱮ ᱦᱟᱛᱟᱣ ᱠᱷᱟᱹᱛᱤᱨ ᱟᱠᱚ ᱨᱟᱡᱽᱡᱚ ᱨᱮᱱ ᱟᱭᱢᱟ ᱟᱭᱢᱟ ᱫᱟᱨᱮ ᱢᱟᱜ ᱦᱚᱲᱮ ᱦᱟᱭᱟᱨ ᱠᱮᱫ ᱠᱚᱣᱟ, ᱢᱟᱱᱮ ᱟᱹᱜᱩ ᱠᱮᱫ ᱠᱚᱣᱟᱭ᱾ ᱟᱹᱜᱩ ᱠᱟᱛᱮ ᱢᱮᱛᱟ ᱠᱚ ᱠᱟᱱᱟ, ᱚᱠᱚᱭ ᱜᱮ ᱡᱟᱹᱥᱛᱤ ᱛᱮᱦᱮᱧ ᱱᱚᱣᱟ ᱵᱤᱨ ᱠᱷᱚᱱ ᱫᱟᱨᱮ ᱢᱟᱜ ᱫᱟᱲᱮᱭᱟᱜᱼᱟ, ᱩᱱᱤᱜᱮ ᱨᱟᱡᱽᱡᱚ ᱨᱤᱱᱤᱡ ᱠᱚᱨᱢᱚᱪᱟᱨᱤ ᱦᱤᱥᱟᱹᱵ ᱛᱮᱭ ᱛᱟᱦᱮᱱᱟ᱾ ᱛᱚ ᱚᱱᱟ ᱚᱱᱩᱢᱚᱛᱮ ᱡᱷᱚᱛᱚ ᱦᱚᱲ ᱜᱮ ᱫᱟᱨᱮ ᱢᱟᱜ ᱠᱚ ᱞᱟᱜᱟᱣ ᱮᱱᱟ᱾ ᱡᱷᱚᱛᱚ ᱫᱟᱨᱮ ᱢᱟᱜ ᱞᱟᱜᱟᱣᱮᱱ ᱛᱟᱭᱚᱢ ᱢᱤᱫᱴᱟᱝ ᱡᱟᱦᱟᱸᱭ ᱫᱟᱨᱮ ᱢᱟᱜ ᱦᱚᱲ, ᱩᱱᱤ ᱫᱚ ᱡᱷᱚᱛᱚ ᱠᱷᱚᱡ ᱰᱷᱮᱨᱮ ᱢᱟᱜ ᱠᱮᱜᱼᱟ, ᱡᱷᱚᱛᱚ ᱠᱷᱚᱡ ᱰᱷᱮᱨ᱾ ᱮᱵᱟᱨ ᱨᱟᱡᱟ ᱠᱷᱩᱵᱮ ᱠᱷᱩᱥᱤᱭᱮᱱᱟ, ᱵᱟᱦ, ᱱᱩᱭ ᱫᱟᱨᱮ ᱢᱟᱜ ᱦᱚᱲ ᱢᱟ ᱥᱮ ᱱᱩᱭ ᱠᱟᱹᱢᱤ ᱦᱚᱲ ᱢᱟ ᱟᱹᱰᱤ ᱵᱷᱟᱹᱜᱤ, ᱛᱚ ᱛᱟᱦᱞᱮ ᱱᱩᱭ ᱜᱮ ᱱᱤᱨᱵᱟᱪᱚᱱ ᱦᱩᱭᱩᱜᱼᱟ ᱨᱟᱡᱽᱡᱚ ᱨᱤᱱᱤᱡ ᱢᱟᱨᱟᱝ ᱠᱟᱹᱢᱤ ᱦᱚᱲ, ᱥᱮ ᱱᱩᱭ ᱜᱮ ᱱᱚᱣᱟ ᱨᱟᱡᱽᱡᱚ ᱨᱤᱱᱤᱡ ᱯᱚᱨᱚᱵᱚᱨᱛᱤ ᱨᱤᱱᱤᱡ ᱢᱟᱱᱮ ᱠᱚᱨᱢᱚᱪᱟᱨᱤ ᱫᱚ ᱱᱩᱭ ᱜᱮᱵᱚᱱ ᱫᱚᱦᱚᱭᱮᱭᱟ᱾ ᱛᱚ ᱚᱱᱟ ᱠᱟᱛᱷᱟ ᱢᱚᱛᱚ ᱩᱱᱤ ᱠᱚ ᱫᱚᱦᱚ ᱠᱮᱫᱮᱭᱟ ᱠᱚ᱾ ᱮᱵᱟᱨ ᱫᱤᱱ ᱜᱮ ᱫᱟᱨᱮ ᱢᱟᱜ ᱠᱚ ᱤᱫᱤ, ᱢᱟᱱᱮ ᱪᱟᱞᱟᱜᱼᱟᱭ, ᱫᱤᱱ ᱜᱮ ᱫᱟᱨᱮ ᱢᱟᱜ ᱮ ᱪᱟᱞᱟᱜᱼᱟ, ᱛᱚᱵᱮ ᱫᱤᱱ ᱠᱮ ᱫᱤᱱ, ᱫᱤᱱ ᱠᱮ ᱫᱤᱱ ᱚᱱᱟ ᱫᱟᱨᱮ ᱢᱟᱜ ᱨᱮᱭᱟᱜ ᱡᱟᱦᱟᱸ ᱟᱡᱟᱜ ᱯᱟᱨᱯᱷᱚᱨᱢᱮᱱᱥ ᱥᱮ ᱜᱚᱛᱤᱵᱮᱜᱽ ᱠᱚᱢ ᱤᱫᱤᱜ ᱠᱟᱱ ᱛᱟᱭᱟ᱾ ᱡᱮᱢᱚᱱ ᱯᱨᱚᱛᱷᱚᱢ ᱫᱤᱱ ᱮ ᱢᱟᱜ ᱞᱮᱜᱼᱟ 25ᱴᱤ, ᱫᱤᱛᱤᱭᱚ ᱫᱤᱱᱮ ᱢᱟᱜ ᱠᱮᱜᱼᱟ 20ᱴᱤ, ᱛᱨᱤᱛᱤᱭᱚ ᱫᱤᱱᱮ ᱢᱟᱜ ᱠᱮᱜᱼᱟ 15ᱴᱤ, ᱟᱨ ᱪᱚᱛᱩᱨᱛᱷᱚ ᱫᱤᱱᱮ ᱢᱟᱜ ᱠᱮᱜᱼᱟ 12ᱴᱤ᱾ ᱛᱚ ᱱᱚᱣᱟ ᱧᱮᱞ ᱠᱟᱛᱮᱫ ᱨᱟᱡᱟ ᱢᱟ ᱚᱵᱟᱠ ᱮᱱᱟᱭ, ᱞᱟᱹᱭᱮᱜᱼᱟᱭ, "ᱪᱮᱫ ᱵᱮᱯᱟᱨ? ᱱᱩᱭ ᱢᱟ ᱢᱟᱲᱟᱝ ᱢᱟ ᱵᱷᱟᱜᱤ ᱜᱮ ᱠᱟᱹᱢᱤᱭᱮᱫ ᱛᱟᱦᱮᱸᱫ, ᱛᱟᱦᱞᱮ ᱠᱟᱹᱢᱤ ᱨᱮ ᱦᱚᱭᱛᱳ ᱡᱟᱦᱟᱱᱟᱜ ᱯᱷᱟᱸᱠᱤ ᱮᱢᱮᱜᱼᱟᱭ, ᱵᱟᱝᱠᱷᱟᱡ ᱫᱚ ᱡᱟᱦᱟᱱᱟᱜ ᱜᱮ ᱢᱤᱫᱴᱟᱝ ᱯᱨᱚᱵᱞᱮᱢ ᱦᱩᱭ ᱟᱠᱟᱱ ᱛᱮ ᱫᱤᱱᱮ ᱫᱤᱱᱮ ᱠᱚᱢ ᱤᱫᱤᱜ ᱠᱟᱱ ᱛᱟᱭᱟ ᱟᱡᱟᱜ ᱯᱟᱨᱯᱷᱚᱨᱢᱮᱱᱥ ᱥᱮ ᱟᱡᱟᱜ ᱫᱟᱨᱮ ᱢᱟᱜ᱾" ᱛᱚ ᱢᱤᱫ ᱫᱤᱱ ᱦᱤᱞᱳᱜ ᱮ ᱦᱚᱦᱚᱣᱟᱫᱮᱭᱟ ᱩᱱᱤ, ᱢᱮᱛᱟᱭ ᱠᱟᱱᱟ, "ᱟᱢ ᱢᱟ ᱯᱨᱚᱛᱷᱚᱢ ᱡᱚᱠᱷᱚᱱᱮᱢ ᱢᱟᱜᱮᱫ ᱛᱟᱦᱮᱸᱫ, ᱩᱱ ᱫᱤᱱ ᱢᱟ ᱟᱹᱰᱤ ᱰᱷᱮᱨᱮᱢ ᱢᱟᱜᱮᱫ ᱛᱟᱦᱮᱸᱫ, ᱱᱤᱛᱚᱜ ᱫᱚ ᱵᱟᱹᱭ ᱵᱟᱹᱭ ᱛᱮ ᱠᱚᱢ ᱤᱫᱤᱜ ᱠᱟᱱ ᱛᱟᱢᱟ, ᱱᱚᱣᱟ ᱨᱮᱭᱟᱜ ᱯᱷᱟᱱᱰᱟ ᱪᱮᱫ?" ᱟᱫᱚ ᱩᱱᱤ ᱞᱟᱹᱭᱮᱜᱼᱟᱭ, "ᱦᱩᱡᱩᱨ, ᱤᱧ ᱢᱟᱛᱚ ᱢᱟᱲᱟᱝ ᱡᱮᱢᱚᱱᱤᱧ ᱮᱯᱷᱳᱨᱴ ᱮᱫ ᱛᱟᱦᱮᱸᱫ, ᱚᱱᱠᱟ ᱜᱮᱛᱚ ᱱᱤᱛᱚᱜ ᱦᱚᱸᱧ ᱮᱯᱷᱳᱨᱴ ᱮᱜᱼᱟ, ᱢᱮᱱᱠᱷᱟᱱ ᱪᱮᱫᱟᱜ ᱡᱮ ᱤᱧᱟᱹᱜ ᱠᱚᱢᱚᱜ ᱠᱟᱱᱟ ᱯᱟᱨᱯᱷᱚᱨᱢᱮᱱᱥ, ᱤᱧ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ, ᱢᱚᱱᱮ ᱦᱚᱭ ᱤᱧ ᱫᱚᱧ ᱵᱚᱭᱚᱥ ᱤᱫᱤᱜ ᱠᱟᱱᱟ᱾" ᱮᱵᱟᱨ ᱩᱱᱤ ᱨᱟᱡᱟ ᱦᱚᱴᱟᱛ ᱜᱮ ᱟᱡᱟᱜ ᱵᱚᱦᱚᱜ ᱨᱮ ᱤᱭᱟᱹ ᱪᱤᱱᱛᱟᱹ ᱦᱮᱡ ᱮᱱ ᱛᱟᱭᱟ᱾ ᱪᱤᱱᱛᱟᱹ ᱦᱮᱡ ᱠᱟᱛᱮ ᱢᱮᱛᱟᱭ ᱠᱟᱱᱟ, ᱞᱟᱹᱭᱮᱜᱼᱟᱭ, "3 ᱢᱟᱥ ᱢᱟᱲᱟᱝ ᱨᱮ ᱱᱚᱣᱟ ᱡᱟᱦᱟᱸ ᱴᱟᱸᱜᱟ ᱟᱢᱮᱢ ᱫᱷᱟᱨ ᱞᱮᱜᱼᱟ, ᱤᱱᱟᱹ ᱯᱚᱨᱮ ᱠᱤ ᱟᱨᱮᱢ ᱫᱷᱟᱨ ᱟᱠᱟᱜᱼᱟ?" ᱮᱵᱟᱨ ᱩᱱᱤ ᱞᱟᱹᱭᱮᱜᱼᱟ, "ᱵᱟᱝᱟ ᱛᱚ, ᱠᱟᱹᱢᱤ ᱨᱮᱭᱟᱜ ᱪᱟᱯ ᱨᱮ ᱤᱧ ᱢᱟ ᱚᱱᱟ 3 ᱢᱟᱥ ᱢᱟᱲᱟᱝ ᱨᱮ ᱡᱟᱧ ᱫᱷᱟᱨ ᱞᱮᱜᱼᱟ, ᱚᱱᱟ ᱫᱷᱟᱨ ᱨᱮᱜᱮ ᱢᱮᱱᱟᱜᱼᱟ᱾" ᱮᱵᱟᱨ ᱨᱟᱡᱟ ᱫᱚ ᱟᱥᱚᱞ ᱛᱚᱛᱛᱷᱚ ᱫᱚᱭ ᱵᱩᱡᱷᱟᱹᱣ ᱧᱟᱢ ᱠᱮᱜᱼᱟ᱾ ᱵᱩᱡᱷᱟᱹᱣ ᱧᱟᱢ ᱠᱮᱫ ᱠᱷᱟᱡ ᱮ ᱞᱟᱹᱭᱮᱜᱼᱟᱭ, "ᱱᱚᱣᱟ ᱜᱮ ᱢᱤᱫᱴᱟᱝ ᱠᱚᱢ ᱯᱟᱨᱯᱷᱚᱨᱢᱮᱱᱥ ᱨᱮᱭᱟᱜ ᱠᱟᱨᱚᱱ ᱫᱚ ᱠᱟᱱᱟ᱾ ᱠᱟᱨᱚᱱ 3 ᱢᱟᱥ ᱢᱟᱲᱟᱝ ᱨᱮ ᱡᱟᱦᱟᱸᱭ ᱫᱷᱟᱨ ᱟᱠᱟᱫ, ᱟᱡᱟᱜ ᱡᱟᱦᱟᱸ ᱴᱟᱸᱜᱟ ᱛᱟᱦᱮᱸ ᱠᱟᱱᱟ, ᱚᱱᱟ ᱫᱚ ᱛᱷᱩᱵᱲᱩ ᱤᱫᱤ ᱠᱟᱱ ᱛᱟᱭᱟ᱾ ᱚᱱᱟ ᱠᱷᱟᱹᱛᱤᱨ ᱟᱡᱟᱜ ᱯᱟᱨᱯᱷᱚᱨᱢᱮᱱᱥ ᱥᱮ ᱫᱟᱨᱮ ᱢᱟᱜ ᱟᱹᱰᱤᱴᱟᱜ ᱜᱮ ᱠᱚᱢᱚᱜ ᱠᱟᱱ ᱛᱟᱭᱟ᱾ ᱜᱟᱛᱮ ᱠᱚ, ᱱᱚᱣᱟ ᱦᱩᱰᱤᱧ ᱢᱟᱪᱷᱟ ᱠᱟᱹᱦᱱᱤ ᱡᱤᱵᱚᱱ ᱨᱮ ᱟᱹᱰᱤ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱛᱚ ᱱᱚᱣᱟ ᱟᱵᱚᱣᱟᱜ ᱢᱚᱱᱮ ᱟᱨ ᱦᱚᱲᱢᱚ, ᱱᱚᱣᱟ ᱡᱩᱫᱤ ᱵᱟᱨᱭᱟ ᱯᱨᱚᱯᱟᱨ ᱵᱷᱟᱵᱮ ᱴᱷᱤᱠ ᱴᱷᱟᱠ ᱡᱚᱛᱱᱚ ᱠᱟᱛᱮ ᱡᱟᱦᱟᱱ ᱠᱟᱹᱢᱤ ᱨᱮᱵᱚᱱ, ᱢᱟᱱᱮ ᱵᱚᱱ ᱮᱯᱞᱟᱭᱟ, ᱛᱟᱦᱚᱞᱮ ᱟᱵᱚᱣᱟᱜ ᱡᱟᱦᱟᱸ ᱠᱤᱪᱷᱩ ᱜᱮᱵᱚᱱ ᱚᱨᱡᱚᱱ ᱥᱟᱱᱟ ᱵᱚᱱᱟ, ᱚᱱᱟ ᱟᱹᱰᱤ ᱥᱚᱦᱚᱡ ᱛᱮ, ᱟᱹᱰᱤ ᱞᱚᱜᱚᱱ ᱛᱮᱵᱚᱱ ᱚᱨᱡᱚᱱ ᱫᱟᱲᱮᱭᱟᱜᱼᱟ᱾ ᱡᱮᱢᱚᱱ ᱯᱟᱹᱴᱷᱩᱣᱟᱹ ᱜᱤᱫᱽᱨᱟᱹ ᱠᱚ ᱱᱮᱛᱟᱨ ᱟᱹᱰᱤ ᱟᱹᱭᱩᱵ ᱫᱷᱟᱹᱨᱤᱡ ᱢᱳᱵᱟᱭᱤᱞ ᱠᱚᱠᱚ ᱧᱮᱞᱮᱜᱼᱟ, ᱛᱚ ᱢᱳᱵᱟᱭᱤᱞ ᱧᱮᱞ ᱠᱟᱛᱮ ᱴᱷᱤᱠ ᱢᱚᱛᱚ ᱡᱟᱹᱯᱤᱫ ᱵᱟᱝ ᱦᱩᱭᱩᱜ ᱠᱟᱱ ᱛᱟᱠᱚᱣᱟ᱾ ᱛᱟᱦᱚᱞᱮ ᱩᱱᱠᱩ ᱡᱚᱠᱷᱚᱱ ᱯᱚᱨᱚᱵᱚᱨᱛᱤ, ᱢᱟᱱᱮ ᱯᱚᱨᱮᱨ ᱫᱤᱱ ᱥᱮᱛᱟᱜ ᱡᱟᱦᱟᱱᱟᱜ ᱠᱤᱪᱷᱩ ᱜᱮ ᱯᱟᱲᱦᱟᱣ ᱵᱚᱞᱚ, ᱡᱟᱦᱟᱱᱟᱜ ᱠᱤᱪᱷᱩ ᱜᱮ ᱢᱤᱫᱴᱟᱝ ᱠᱟᱹᱢᱤ ᱨᱮ ᱟᱠᱚ ᱠᱚ ᱤᱱᱵᱷᱚᱞᱵᱷᱚᱜ ᱠᱟᱱᱟ, ᱩᱱᱠᱩᱣᱟᱜ ᱚᱱᱟ ᱡᱟᱹᱯᱤᱫ ᱴᱷᱤᱠ ᱵᱟᱝ ᱦᱩᱭ ᱠᱟᱛᱮ ᱟᱠᱚᱣᱟᱜ ᱦᱚᱲᱢᱚ ᱦᱚᱸ ᱠᱤᱱᱛᱩ ᱢᱤᱫᱴᱟᱝ ᱱᱮᱜᱮᱴᱤᱵᱷ ᱤᱢᱯᱮᱠᱴ ᱮ ᱧᱩᱨᱮᱜᱼᱟ᱾ ᱛᱚ ᱱᱚᱣᱟ ᱦᱩᱰᱤᱧ ᱢᱟᱪᱷᱟ ᱠᱟᱹᱦᱱᱤ ᱛᱮ ᱟᱵᱚ ᱱᱚᱣᱟ ᱜᱮᱵᱚᱱ ᱵᱩᱡᱷᱟᱹᱣᱮᱜᱼᱟ, ᱥᱚᱵ ᱛᱷᱮᱠᱮ ᱢᱩᱞᱞᱚᱵᱟᱱ ᱡᱤᱱᱤᱥ ᱫᱚ ᱦᱩᱭᱩᱜ ᱠᱟᱱᱟ ᱢᱟᱹᱱᱢᱤᱭᱟᱜ ᱵᱩᱫᱽᱫᱷᱤ ᱟᱨ ᱡᱟᱦᱟᱸ ᱦᱚᱲᱢᱚ ᱴᱷᱤᱠ ᱟᱨ ᱢᱚᱱᱮ᱾ ᱱᱚᱣᱟ ᱵᱟᱨᱭᱟ ᱡᱤᱱᱤᱥ ᱡᱩᱫᱤ ᱟᱵᱚ ᱴᱷᱤᱠ ᱴᱷᱟᱠ ᱵᱚᱱ ᱫᱚᱦᱚ ᱫᱟᱲᱮᱭᱟᱜᱼᱟ, ᱛᱟᱦᱚᱞᱮ ᱟᱵᱚᱣᱟᱜ ᱥᱟᱠᱥᱮᱥ ᱨᱮᱭᱟᱜ ᱨᱮᱴ ᱥᱮ ᱥᱮᱪᱮᱫ ᱥᱮ ᱥᱟᱠᱥᱮᱥ, ᱚᱱᱟ ᱟᱹᱰᱤ ᱪᱮᱛᱟᱱ ᱥᱮᱫ ᱨᱟᱠᱟᱵ ᱛᱟᱵᱚᱱᱟ᱾ ᱛᱚ ᱱᱚᱣᱟ ᱠᱟᱹᱦᱱᱤ ᱪᱮᱫ ᱞᱮᱠᱟ ᱯᱮ ᱟᱸᱡᱚᱢ ᱠᱮᱜᱼᱟ, ᱵᱟᱞᱮ ᱵᱩᱡᱷᱟᱹᱣ ᱫᱟᱲᱮᱭᱟᱫᱟ᱾ ᱛᱚᱵᱮ ᱡᱩᱫᱤ ᱵᱷᱟᱹᱜᱤ ᱵᱩᱡᱷᱟᱹᱜ ᱠᱟᱱ ᱠᱷᱟᱡ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱱᱚᱝᱠᱟᱱᱟᱜ ᱢᱳᱴᱤᱵᱷᱮᱥᱚᱱ ᱠᱟᱹᱦᱱᱤ ᱧᱟᱢ ᱞᱟᱹᱜᱤᱫ ᱱᱚᱣᱟ ᱪᱮᱱᱮᱞ ᱯᱷᱚᱞᱳ ᱠᱟᱜ ᱛᱟᱵᱚᱱ ᱯᱮ᱾ ᱟᱨ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱨᱮᱵᱚᱱ ᱛᱟᱦᱮᱱ ᱢᱟ᱾ ᱟᱵᱚ ᱵᱚᱱ ᱠᱷᱩᱥᱤ ᱞᱮᱱᱠᱷᱟᱡ ᱪᱚᱴ ᱪᱟᱸᱫᱚ, ᱢᱟᱨᱟᱝ ᱵᱩᱨᱩ, ᱡᱟᱦᱮᱨ ᱟᱭᱳ ᱱᱩᱝᱠᱤᱱ ᱦᱚᱸ ᱠᱷᱩᱥᱤ ᱠᱤᱱ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ ᱟᱨ ᱩᱱᱠᱩᱣᱟᱜ ᱠᱷᱩᱥᱤ ᱨᱮ ᱠᱟᱹᱴᱤᱡ ᱵᱚᱱ ᱜᱚᱲᱚᱜ ᱢᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾